ᱛᱚ ᱥᱟᱱᱟᱢ ᱠᱚᱜᱮ ᱟᱵᱚᱣᱟᱜ ᱚᱞ ᱪᱤᱠᱤ ᱢᱟᱨᱥᱟᱞ ᱰᱟᱦᱟᱨ ᱤᱭᱩᱴᱩᱵᱽ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱢᱟ ᱛᱚᱵᱮ ᱟᱯᱮ ᱠᱚ ᱥᱟᱢᱟᱝ ᱨᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱞᱤᱧ ᱦᱮᱡ ᱟᱠᱟᱱᱟ᱾ ᱱᱚᱣᱟ ᱵᱷᱤᱰᱤᱭᱳ ᱨᱮᱫᱚ ᱜᱨᱟᱢᱟᱨ ᱵᱚᱱ ᱯᱟᱲᱦᱟᱜᱼᱟ ᱟᱵᱚ ᱥᱟᱱᱛᱟᱲ ᱛᱮ, ᱟᱨ ᱵᱟᱝᱢᱟ ᱪᱮᱫ ᱢᱟᱥᱮ, ᱱᱚᱣᱟ ᱫᱚ ᱱᱟᱦᱟᱜ ᱛᱟᱵᱚᱱ ᱱᱚᱣᱟ ᱯᱚᱛᱚᱵ ᱫᱚ ᱟᱫᱚ ᱩᱲᱤᱥᱥᱟ ᱜᱚᱵᱷᱢᱮᱱᱴᱟᱜ ᱠᱟᱱᱟ, ᱟᱨ ᱵᱟᱝᱢᱟ ᱱᱚᱣᱟ ᱥᱠᱩᱞ ᱠᱚᱨᱮ, ᱞᱟᱭᱵᱨᱮᱨᱤ ᱠᱚᱨᱮ ᱛᱟᱦᱮᱸ ᱠᱟᱱ ᱛᱟᱦᱮᱸᱫ᱾ ᱢᱤᱫᱴᱟᱝ ᱵᱚᱭᱦᱟ ᱠᱤᱱ ᱟᱹᱜᱩᱣᱟᱫ ᱫᱤᱧᱟ ᱟᱨ ᱠᱤᱱ ᱞᱟᱹᱭᱟᱹᱧ ᱠᱟᱱᱟ, ᱱᱚᱣᱟ ᱫᱚ, ᱱᱚᱣᱟ ᱪᱮᱛᱟᱱ ᱨᱮ ᱢᱤᱫᱴᱟᱝ ᱵᱷᱤᱰᱤᱭᱳ ᱟᱹᱜᱩᱭ ᱵᱤᱱ᱾ ᱚᱱᱟᱛᱮ ᱱᱟᱦᱟᱜ ᱱᱚᱣᱟ ᱯᱚᱛᱚᱵ ᱨᱮᱭᱟᱜ ᱫᱚ ᱵᱷᱤᱰᱤᱭᱳ ᱞᱤᱧ ᱟᱹᱜᱩᱭᱮᱫᱼᱟ᱾ ᱚᱱᱟ ᱫᱚ ᱱᱟᱦᱟᱜ ᱥᱚᱨᱵᱚᱱᱟᱢᱚ ᱟᱨ ᱵᱟᱝᱢᱟ ᱯᱨᱳᱱᱟᱣᱩᱱ ᱨᱮᱭᱟᱜ ᱱᱟᱦᱟᱜ ᱪᱮᱛᱟᱱ ᱨᱮ ᱵᱷᱤᱰᱤᱭᱳ ᱠᱟᱱᱟ᱾ ᱛᱚ ᱫᱮᱞᱟ ᱵᱚᱱ ᱧᱮᱞᱟ᱾ ᱮᱛᱚᱦᱚᱵ ᱢᱟᱲᱟᱝ ᱨᱮᱫᱚᱧ ᱱᱮᱦᱚᱨ ᱵᱚᱱᱟ, ᱵᱷᱤᱰᱤᱭᱳ ᱫᱚ ᱢᱩᱪᱟᱹᱫ ᱵᱷᱳᱨ ᱵᱚᱱ ᱧᱮᱞ ᱢᱟ᱾ ᱛᱚᱵᱮ ᱮᱱᱟᱝ ᱵᱚᱱ ᱴᱷᱤᱠᱟᱹ ᱫᱟᱲᱮᱭᱟᱜᱼᱟ ᱱᱚᱣᱟ ᱫᱚ ᱪᱮᱫ ᱞᱮᱠᱟᱱᱟᱜ ᱠᱟᱱᱟ ᱟᱨ ᱪᱮᱫ ᱞᱮᱠᱟᱱᱟᱜ᱾ ᱛᱚ ᱫᱮᱞᱟ ᱵᱚᱱ ᱮᱛᱚᱦᱚᱵ ᱞᱮᱜᱮ᱾ ᱱᱚᱜᱼᱚᱭ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ, ᱩᱲᱤᱥᱥᱟ ᱜᱚᱵᱷᱢᱮᱱᱴᱟᱜ ᱞᱳᱜᱳ ᱠᱟᱱᱟ᱾ ᱥᱚᱨᱚᱞ ᱛᱨᱤᱵᱷᱟᱥᱤ ᱵᱷᱟᱥᱟ ᱥᱤᱠᱠᱷᱟ ᱯᱮᱴᱤᱠᱟ, ᱥᱤᱠᱠᱷᱚᱱ ᱯᱮᱴᱤᱠᱟ ᱥᱟᱱᱛᱟᱞᱤ᱾ ᱟᱫᱚ ᱩᱲᱤᱥᱥᱟ ᱜᱚᱵᱷᱢᱮᱱᱴᱟᱜ ᱞᱟᱭᱵᱨᱮᱨᱤ ᱛᱟᱦᱮᱸ ᱠᱟᱱᱟ, ᱱᱚᱜᱼᱚ ᱱᱚᱝᱠᱟ ᱱᱟᱦᱟᱜ ᱛᱟᱵᱚᱱ ᱛᱟᱦᱮᱸ ᱠᱟᱱᱟ᱾ ᱱᱚᱜᱼᱚᱭ ᱱᱚᱰᱮ ᱠᱷᱚᱱ ᱵᱚᱱ ᱮᱛᱚᱦᱚᱵᱟ ᱛᱮᱦᱮᱧ ᱫᱚ᱾ ᱯᱨᱳᱱᱟᱣᱩᱱ᱾ ᱯᱨᱳᱱᱟᱣᱩᱱ ᱢᱟ ᱱᱟᱦᱟᱜ ᱵᱚᱱ ᱵᱟᱲᱟᱭ ᱠᱟᱱ ᱜᱮᱭᱟ, ᱤᱱᱠᱟᱹ ᱫᱚ ᱠᱤᱪᱷᱩ ᱠᱤᱪᱷᱩ ᱩᱲᱤᱭᱟᱹ ᱛᱮᱵᱚᱱ ᱯᱟᱲᱦᱟᱣ ᱧᱚᱜ ᱟᱠᱟᱫ ᱜᱮᱭᱟ᱾ ᱡᱮᱱᱟᱨᱮᱞ ᱛᱮ ᱯᱨᱳᱱᱟᱣᱩᱱ ᱫᱚ ᱱᱟᱦᱟᱜ ᱩᱲᱤᱭᱟᱹ ᱫᱚ ᱥᱚᱨᱵᱚᱱᱟᱢ ᱠᱚ ᱢᱮᱱᱟ, ᱟᱨ ᱟᱵᱚ ᱫᱚ ᱩᱧᱩᱢ᱾ ᱩᱧᱩᱢ᱾ ᱛᱚ ᱫᱮᱞᱟ ᱵᱚᱱ ᱮᱛᱚᱦᱚᱵ ᱞᱮᱜᱮ᱾ ᱚᱱᱟ ᱫᱚ ᱤᱝᱞᱤᱥ ᱛᱮᱦᱚᱸ ᱢᱮᱱᱟᱜᱼᱟ, ᱩᱲᱤᱭᱟ ᱛᱮᱦᱚᱸ ᱢᱮᱱᱟᱜᱼᱟ, ᱥᱟᱱᱛᱟᱲ ᱛᱮᱦᱚᱸ ᱢᱮᱱᱟᱜᱼᱟ᱾ ᱟᱨ ᱤᱱᱟᱹ ᱵᱟᱫᱽ ᱨᱮ ᱡᱩᱫᱤ ᱚᱠᱚᱭ ᱠᱚ ᱵᱩᱡᱷᱟᱹᱣ ᱫᱟᱲᱮᱭᱟᱜᱼᱟ, ᱮᱱᱠᱷᱟᱱ ᱞᱟᱹᱭ ᱢᱟᱵᱚᱱ ᱠᱚᱢᱮᱱᱴ ᱥᱮᱠᱥᱚᱱ ᱨᱮ᱾ ᱟᱹᱞᱤᱧ ᱴᱷᱮᱱ ᱟᱨ ᱢᱤᱫᱴᱟᱝ ᱵᱳᱭ ᱯᱚᱛᱚᱵ ᱢᱮᱱᱟᱜ ᱜᱮᱭᱟ, ᱚᱱᱟ ᱫᱚ ᱵᱮᱝᱜᱚᱞ ᱛᱮᱦᱚᱸ ᱚᱞ ᱟᱠᱟᱱᱟ, ᱚᱱᱠᱟ ᱢᱟᱱᱮ ᱮᱴᱟᱜ ᱵᱷᱟᱥᱟ ᱛᱮᱦᱚᱸ ᱚᱞ ᱟᱠᱟᱱᱟ, ᱯᱚᱧᱪᱚᱵᱷᱟᱥᱤ ᱨᱮᱱᱟᱜ, ᱛᱨᱤᱵᱷᱟᱥᱤ ᱨᱮᱱᱟᱜ, ᱯᱚᱧᱪᱚᱵᱷᱟᱥᱤ ᱦᱚᱸ ᱢᱮᱱᱟᱜ ᱟᱠᱟᱫ ᱜᱮᱭᱟ᱾ ᱟᱫᱚᱞᱤᱧ ᱟᱥᱚᱜ ᱠᱟᱱᱟ ᱠᱚᱢᱮᱱᱴ ᱥᱮᱠᱥᱚᱱ ᱨᱮᱵᱚᱱ ᱞᱟᱹᱭ ᱢᱟ, ᱚᱠᱚᱭ ᱡᱩᱫᱤ ᱵᱟᱵᱚ ᱵᱩᱡᱷᱟᱹᱣ ᱫᱟᱲᱮᱭᱟᱜ ᱠᱟᱱ ᱜᱮᱭᱟ, ᱟᱨ ᱵᱟᱝᱠᱷᱟᱱ ᱤᱝᱞᱤᱥ ᱢᱟ ᱜᱚᱴᱟ ᱥᱴᱮᱴ ᱨᱮ ᱪᱟᱹᱞᱩ ᱟᱠᱟᱱ ᱜᱮᱭᱟ ᱡᱮ, ᱛᱚ ᱵᱩᱡᱷᱟᱹᱣ ᱫᱟᱲᱮᱭᱟᱜ ᱠᱟᱱ ᱦᱟᱸᱜ ᱯᱟᱞᱮ᱾ ᱛᱚ ᱫᱮᱞᱟ ᱵᱚᱱ ᱮᱛᱚᱦᱚᱵ ᱞᱮᱜᱮ᱾ ᱟᱭ ᱢᱟᱱᱮ ᱢᱩ, ᱩᱲᱤᱭᱟ ᱫᱚ ᱦᱟᱸᱜ ᱢᱩ, ᱥᱟᱱᱛᱟᱲ ᱫᱚ ᱤᱧ, ᱩᱭ, ᱟᱢᱵᱷᱮ ᱢᱟᱱᱮ ᱟᱞᱮ, ᱭᱩ, ᱛᱩ, ᱟᱢ᱾ ᱟᱨ ᱢᱤᱫᱴᱟᱝ ᱭᱩ ᱫᱚ ᱛᱩᱢᱮ, ᱟᱯᱮ, ᱭᱩ, ᱟᱨ ᱜᱮ ᱭᱩ ᱢᱟᱱᱮ ᱛᱩᱢᱦᱮ ᱢᱟᱱᱮ ᱟᱯᱮ ᱠᱚ᱾ ᱱᱚᱜᱼᱚ ᱱᱟ ᱟᱹᱞᱤᱧ ᱵᱟᱹᱞᱤᱧ ᱵᱩᱡᱷᱟᱹᱣ ᱫᱟᱲᱮᱭᱟᱜᱼᱟ᱾ ᱠᱚᱢᱮᱱᱴ ᱥᱮᱠᱥᱚᱱ ᱨᱮ ᱞᱟᱹᱭ ᱢᱮᱥᱮ᱾ ᱭᱩ ᱢᱟᱱᱮ ᱦᱚᱸ ᱛᱩᱢᱦᱮ, ᱭᱩ ᱢᱟᱱᱮ ᱦᱚᱸ ᱛᱩᱢᱦᱮ, ᱭᱩ ᱢᱟᱱᱮ ᱛᱩᱢᱦᱮ᱾ ᱚᱱᱠᱟ ᱪᱮᱫ ᱞᱮᱠᱟ ᱢᱤᱫᱴᱟᱝ ᱜᱮ ᱯᱮᱭᱟ ᱵᱩᱡᱷᱟᱹᱜᱼᱟ᱾ ᱜᱤᱛᱤᱡ ᱟᱠᱟᱱᱟᱹᱧ ᱢᱟᱱᱮ ᱦᱚᱸ ᱥᱩᱭᱪᱤ, ᱟᱨ ᱜᱮ ᱡᱟᱹᱯᱤᱫ ᱟᱠᱟᱫ ᱨᱮᱦᱚᱸ ᱥᱩᱭᱪᱤ, ᱩᱞᱴᱟᱣ ᱟᱠᱟᱱ ᱥᱩᱭᱪᱤ᱾ ᱚᱱᱟ ᱪᱮᱫ ᱞᱮᱠᱟ? ᱛᱚ ᱱᱚᱰᱮ ᱵᱚᱱ ᱴᱷᱤᱠᱟᱹ ᱫᱟᱲᱮᱭᱟᱜ ᱠᱟᱱ ᱜᱮᱭᱟ ᱟᱵᱚᱣᱟᱜ ᱪᱤᱠᱤ ᱟᱨ ᱵᱟᱝᱢᱟ ᱟᱵᱚᱣᱟᱜ ᱞᱤᱯᱤ ᱫᱚ ᱛᱤᱱᱟᱹᱜ ᱥᱚᱨᱚᱥᱟ ᱟᱨ ᱵᱟᱝᱟ ᱛᱤᱱᱟᱹᱜ ᱱᱤᱨᱚᱲᱟ ᱢᱮᱱᱛᱮ᱾ ᱟᱨ ᱪᱮᱫ ᱞᱮᱠᱟ ᱠᱟᱛᱮ ᱩᱭᱦᱟᱹᱨ ᱟᱛᱮ, ᱛᱤᱱᱟᱹᱜ ᱩᱭᱦᱟᱹᱨ ᱟᱛᱮ ᱟᱨ ᱵᱟᱝᱢᱟ ᱪᱮᱫ ᱞᱮᱠᱟ ᱪᱮᱫ ᱫᱟᱲᱮ ᱛᱮ ᱩᱱᱟᱹᱜ ᱱᱟᱯᱟᱭ ᱥᱚᱫᱚᱨᱟᱫ ᱵᱚᱱᱟ ᱠᱤᱱ ᱜᱩᱨᱩ ᱜᱚᱢᱠᱮ ᱛᱟᱹᱠᱤᱱ᱾ ᱛᱚ ᱚᱱᱟ ᱠᱚ ᱡᱟᱦᱟᱸ ᱜᱮ ᱦᱩᱭ ᱠᱟᱱᱟ, ᱛᱚ ᱫᱮᱞᱟ ᱵᱚᱱ ᱧᱮᱞᱟ ᱚᱱᱟ ᱢᱟᱲᱟᱝ ᱥᱮᱫ ᱪᱮᱫ ᱢᱮᱱᱟᱜᱼᱟ᱾ ᱦᱤ, ᱦᱮᱸ, ᱥᱮ, ᱟᱡ, ᱩᱱᱤ, ᱦᱟᱹᱱᱤ᱾ ᱟᱡ ᱫᱚ ᱱᱟᱦᱟᱜ ᱥᱩᱨ ᱨᱮᱫᱚ ᱟᱡ ᱵᱚᱱ ᱢᱮᱱ ᱫᱟᱲᱮᱭᱟᱜᱼᱟ, ᱩᱱᱤ ᱢᱟᱱᱮ ᱥᱟᱺᱜᱤᱧ ᱨᱮ, ᱠᱤᱪᱷᱩ ᱥᱟᱺᱜᱤᱧ ᱫᱚ ᱩᱱᱤ ᱵᱚᱱ ᱢᱮᱱ ᱫᱟᱲᱮᱭᱟᱜᱼᱟ ᱩᱫᱩᱜ ᱟᱛᱮ ᱱᱟᱦᱟᱜ᱾ ᱦᱟᱹᱱᱤ, ᱦᱟᱹᱱᱤ ᱫᱚ ᱱᱟᱦᱟᱜ ᱠᱤᱪᱷᱩ ᱟᱹᱰᱤ ᱥᱟᱺᱜᱤᱧ ᱫᱷᱟᱨᱟ ᱨᱮ, ᱢᱮᱱᱫᱚ ᱦᱟᱹᱱᱤ᱾ ᱥᱤ, ᱚᱱᱠᱟ ᱱᱟᱦᱟᱜ ᱠᱩᱲᱤ ᱦᱚᱸ᱾ ᱛᱟᱨᱯᱚᱨᱮ ᱫᱤᱥ ᱢᱟᱱᱮ ᱮᱦᱟ ᱟᱨ ᱵᱟᱝ ᱤᱴ᱾ ᱱᱚᱣᱟ᱾ ᱫᱮ ᱥᱮ ᱢᱟᱱᱮ ᱩᱱᱠᱩ᱾ ᱫᱳ ᱥᱮ ᱛᱩᱢᱦᱮ ᱢᱟᱱᱮ ᱟᱯᱮ ᱠᱚ᱾ ᱫᱤ ᱛᱚᱛᱮ ᱟᱢ, ᱛᱚᱛᱮ ᱫᱚ ᱱᱟᱦᱟᱜ ᱟᱢ᱾ ᱴᱩ ᱭᱩ ᱛᱩᱢᱟᱠᱩ ᱢᱟᱱᱮ ᱟᱢ ᱜᱮ᱾ ᱢᱤ ᱢᱟᱱᱮ ᱢᱚᱛᱮ ᱤᱧ ᱜᱮ᱾ ᱦᱤᱡ ᱛᱟᱦᱟᱨᱚ ᱛᱟᱝᱠᱚᱨᱚ ᱟᱡᱟᱜ ᱟᱡᱤᱡ᱾ ᱱᱚᱣᱟ ᱱᱟᱦᱟᱜ ᱥᱚᱢᱟᱱ ᱜᱮᱭᱟ᱾ ᱦᱤᱢ ᱛᱟᱦᱟᱠᱩ ᱛᱟᱝᱠᱩ ᱩᱱᱤ ᱜᱮ ᱩᱱᱤ᱾ ᱚᱥ ᱟᱢᱵᱷᱚᱢᱟᱱᱚᱝᱠᱩ ᱟᱞᱮ ᱠᱚ᱾ ᱚᱥ ᱟᱢᱵᱷᱚᱢᱟᱱᱚᱝᱠᱩ ᱟᱞᱮ ᱠᱚ᱾ ᱫᱮᱢ ᱥᱮᱢᱟᱱᱚᱝᱠᱩ ᱩᱱᱠᱩ ᱠᱚ᱾ ᱱᱚᱰᱮ ᱜᱮ ᱱᱟᱦᱟᱜ ᱯᱮᱡᱽ 1 ᱫᱚ ᱪᱟᱵᱟ ᱟᱠᱟᱱᱟ᱾ ᱤᱱᱟᱹ ᱛᱟᱭᱚᱢ ᱯᱮᱡᱽ 2 ᱵᱚᱱ ᱯᱟᱲᱦᱟᱜᱼᱟ᱾ ᱢᱟᱭ ᱢᱟᱱᱮ ᱢᱳᱨᱚ, ᱤᱧᱟᱹᱜ, ᱭᱳᱨ, ᱛᱳᱨᱚ, ᱟᱢᱟᱜ, ᱤᱧᱟᱹᱜ, ᱛᱟᱨᱯᱚᱨᱮ ᱟᱢᱟᱜ, ᱭᱳᱨ, ᱛᱩᱢᱦᱟᱨᱚ, ᱛᱩᱢᱦᱟᱢᱟᱱᱚᱝᱠᱚᱨᱚ, ᱟᱢᱟᱜ, ᱟᱯᱮᱭᱟᱜ᱾ ᱭᱳᱨ᱾ ᱩᱪᱪᱟᱨᱚᱱ ᱫᱚ ᱱᱟᱦᱟᱜ ᱛᱟᱵᱚᱱ ᱢᱤᱫ ᱞᱮᱠᱟ ᱜᱮ ᱦᱤᱡᱩᱜ ᱠᱟᱱᱟ᱾ ᱭᱳᱨ, ᱚᱱᱟ ᱫᱚ ᱱᱟᱦᱟᱜ ᱭᱳᱨ, ᱱᱚᱣᱟ ᱦᱚᱸ ᱭᱳᱨ ᱜᱮ ᱱᱟᱦᱟᱜ᱾ ᱟᱫᱚ ᱵᱷᱮᱜᱟᱨ ᱜᱮ ᱱᱟᱦᱟᱜ ᱛᱟᱵᱚᱱ ᱢᱮᱱᱟᱜᱼᱟ, ᱡᱟᱦᱟᱸ ᱞᱮᱠᱟ ᱠᱚ ᱤᱝᱞᱤᱥ ᱛᱮ ᱪᱮᱫ ᱞᱮᱠᱟ ᱛᱮᱠᱚ ᱱᱟᱦᱟᱜ ᱢᱮᱱᱟᱜ ᱟᱠᱟᱫ ᱜᱮᱭᱟ᱾ ᱟᱣᱟᱨ, ᱦᱮᱸ, ᱤᱱᱟᱹ ᱛᱟᱭᱚᱢ ᱟᱣᱟᱨ᱾ ᱟᱢᱵᱷᱚᱨᱚ, ᱟᱢᱵᱷᱚᱢᱟᱱᱚᱝᱠᱚᱨᱚ, ᱟᱵᱚᱣᱟᱜ, ᱟᱵᱚ ᱠᱚᱣᱟᱜ᱾ ᱫᱮᱭᱟᱨ, ᱥᱮᱢᱟᱱᱚᱝᱠᱚᱨᱚ, ᱩᱱᱠᱩᱣᱟᱜ᱾ ᱚᱯᱷ the, ᱮᱢᱟᱱᱚᱝᱠᱚᱨᱚ, ᱱᱩᱠᱩᱣᱟᱜ᱾ ᱢᱟᱭᱥᱮᱞᱯᱷ, ᱢᱩ ᱱᱤᱡᱮ, ᱢᱟᱭᱥᱮᱞᱯᱷ ᱱᱟᱦᱟᱜ ᱢᱩ ᱱᱤᱡᱮ, ᱤᱧ ᱜᱮ᱾ ᱭᱳᱨᱥᱮᱞᱯᱷ, ᱛᱩᱢᱮ ᱱᱤᱡᱮ, ᱟᱢ ᱜᱮ᱾ ᱤᱱᱟᱹ ᱛᱟᱭᱚᱢ ᱟᱢ ᱜᱮ᱾ ᱦᱤᱢᱥᱮᱞᱯᱷ, ᱩᱱᱤ ᱜᱮ, ᱠᱚᱲᱟ ᱠᱚ᱾ ᱦᱟᱨᱥᱮᱞᱯᱷ, ᱠᱩᱲᱤ ᱠᱚ, ᱩᱱᱤ ᱜᱮ᱾ ᱟᱣᱟᱨ ᱥᱮᱞᱯᱷ, ᱟᱢᱵᱷᱮ ᱢᱟᱱᱮ ᱱᱤᱡᱮ, ᱟᱵᱚ ᱜᱮ᱾ ᱟᱣᱟᱨ ᱥᱮᱞᱯᱷ ᱢᱟᱱᱮ ᱟᱵᱚ ᱜᱮ᱾ ᱭᱳᱨᱥᱮᱞᱯᱷ ᱢᱟᱱᱮ ᱛᱩᱢᱦᱮ ᱢᱟᱱᱮ ᱱᱤᱡᱮ, ᱟᱯᱮ ᱜᱮ᱾ ᱫᱮᱢᱥᱮᱞᱯᱷ ᱢᱟᱱᱮ ᱥᱮ ᱢᱟᱱᱮ ᱱᱤᱡᱮ, ᱩᱱᱠᱩ ᱜᱮ᱾ ᱫᱤᱡᱽ, ᱮᱜᱩᱲᱤᱠᱚ ᱮᱵᱚᱝ ᱮᱥᱚᱵᱩ, ᱱᱚᱣᱟ ᱠᱚ, ᱱᱚᱣᱟ ᱱᱟᱦᱟᱜ ᱡᱤᱱᱤᱥ ᱨᱮᱵᱚᱱ ᱢᱮᱱᱟ, ᱱᱚᱣᱟ ᱠᱚᱫᱚ᱾ ᱥᱮ ᱦᱚᱲ ᱱᱟᱦᱟᱜ ᱵᱚᱱ, ᱱᱚᱣᱟ ᱠᱚ, ᱮ ᱱᱚᱣᱟ ᱠᱚ, ᱚᱱᱠᱟ ᱦᱩᱭᱩᱜ ᱠᱟᱱ ᱛᱮ ᱵᱟᱝ? ᱱᱩᱠᱩ ᱠᱚ ᱠᱷᱟᱱ ᱫᱚ ᱢᱤᱫᱴᱟᱝ ᱦᱚᱲ ᱵᱚᱱ ᱵᱩᱡᱷᱟᱹᱣᱟ᱾ ᱱᱚᱣᱟ ᱫᱚ ᱱᱟᱦᱟᱜ, ᱱᱚᱣᱟ ᱠᱚᱫᱚ ᱱᱟᱦᱟᱜ, ᱮᱵᱚᱝ ᱮᱜᱩᱲᱤᱠᱚ ᱫᱚ ᱱᱟᱦᱟᱜ, ᱚᱱᱟ ᱫᱚ ᱡᱤᱱᱤᱥ ᱱᱟᱦᱟᱜ᱾ ᱟᱨ ᱡᱮ ᱮᱠᱥᱴᱨᱟ, et cetera, et cetera. ᱚᱱᱟ ᱡᱤᱱᱤᱥ ᱠᱤᱪᱷᱩ ᱠᱤᱪᱷᱩ ᱡᱟᱦᱟᱱᱟᱜ ᱜᱮ᱾ ᱫᱳᱡᱽ, ᱥᱮᱜᱩᱲᱤᱠᱚ, ᱥᱮᱥᱚᱵᱩ᱾ ᱱᱚᱣᱟ ᱠᱚ, ᱚᱱᱟ ᱠᱚ, ᱦᱟᱱᱟ ᱠᱚ᱾ ᱦᱳ᱾ ᱠᱤᱭᱮ? ᱚᱠᱚᱭ? ᱦᱳ ᱢᱟᱱᱮ ᱫᱚ ᱱᱟᱦᱟᱜ ᱚᱠᱚᱭ᱾ ᱦᱳ ᱢᱟᱱᱮ ᱫᱚ ᱱᱟᱦᱟᱜ ᱚᱠᱚᱭ᱾ ᱦᱳᱣᱟᱴ ᱢᱟᱱᱮ ᱠᱚᱬ, ᱩᱲᱤᱭᱟ ᱛᱮ ᱱᱟᱦᱟᱜ ᱪᱮᱫ᱾ ᱟᱵᱚ ᱫᱚ ᱪᱮᱫ, ᱪᱮᱫ ᱚᱞ ᱟᱠᱟᱱᱟ, ᱪᱮᱫ, ᱱᱚᱣᱟ ᱫᱚ ᱪᱮᱫ? ᱦᱳᱭ᱾ ᱪᱮᱫᱟᱜ? ᱚᱠᱚᱭ? ᱪᱮᱫᱟᱜ? ᱪᱮᱫ? ᱦᱤᱭᱟᱨ, ᱠᱮᱣᱴᱷᱟᱨᱮ? ᱚᱠᱟᱨᱮ? ᱱᱟᱦᱟᱜ ᱡᱟᱭᱜᱟ ᱱᱟᱦᱟᱜ ᱢᱤᱫᱴᱟᱝ ᱵᱚᱱ ᱵᱩᱡᱷᱟᱹᱣᱮᱫᱼᱟ᱾ ᱟᱫᱚ ᱦᱚᱲ ᱜᱮ ᱱᱟᱦᱟᱜ ᱵᱚᱱ ᱵᱩᱡᱷᱟᱹᱜᱼᱟ᱾ ᱚᱠᱚᱭ ᱩᱱᱤ ᱫᱚ? ᱚᱱᱟ ᱫᱚ ᱦᱳᱣᱟᱴ ᱢᱟᱱᱮ ᱪᱮᱫ ᱠᱟᱱᱟ? ᱦᱳᱣᱟᱭ ᱠᱟᱦᱤ ᱠᱤ? ᱪᱮᱫᱟᱜ? ᱦᱳᱭᱟᱨ ᱚᱠᱟᱨᱮ? ᱱᱚᱰᱮ ᱱᱟᱦᱟᱜ 2 ᱱᱚᱢᱵᱚᱨ ᱯᱨᱤᱥᱴᱷᱟ ᱦᱚᱸ ᱪᱟᱵᱟᱭᱮᱱᱟ, ᱯᱮᱡᱽ ᱦᱚᱸ ᱪᱟᱵᱟᱭᱮᱱᱟ᱾ 3, ᱦᱳᱭᱮᱱ ᱠᱮᱛᱮᱵᱮᱞᱮ ᱟᱨ ᱵᱟᱝᱟ ᱠᱮᱵᱮ, ᱛᱤᱱ ᱨᱮ? ᱦᱩᱭᱤᱪ ᱠᱮᱣᱴᱷᱤ, ᱠᱮᱣᱴᱤ ᱚᱠᱟ? ᱦᱩᱡᱽ ᱠᱟᱦᱟᱨᱚ ᱚᱠᱚᱭᱟᱜ? ᱦᱩ ᱠᱟᱦᱟᱠᱩ ᱚᱠᱚᱭ, ᱚᱠᱚᱭ? ᱦᱟᱣ ᱠᱤᱯᱚᱨᱤ ᱠᱮᱢᱤᱛᱤ ᱪᱮᱫ ᱞᱮᱠᱟ? ᱦᱟᱣ ᱢᱟᱱᱮ ᱪᱮᱫ ᱞᱮᱠᱟ? ᱦᱟᱣ ᱢᱮᱱᱤ ᱛᱤᱱᱟᱹᱜ ᱜᱚᱴᱟᱝ? ᱦᱟᱣ ᱢᱮᱱᱤ ᱱᱟᱦᱟᱜ ᱥᱚᱝᱠᱷᱭᱟ ᱠᱮᱛᱮ ᱥᱚᱝᱠᱷᱭᱟ ᱠᱚ ᱪᱚᱝ ᱠᱷᱟᱱ ᱛᱤᱱᱟᱹᱜ ᱜᱚᱴᱟᱝ? ᱦᱟᱣ ᱢᱚᱪ ᱠᱮᱛᱮ ᱯᱚᱨᱤᱢᱟᱬ ᱛᱤᱱᱟᱹᱜ ᱰᱷᱮᱨ? ᱦᱤᱭᱟᱨ ᱱᱚᱰᱮ ᱡᱟᱦᱟᱸ ᱞᱟᱹᱭ ᱠᱟᱱᱟ ᱦᱤᱭᱟᱨ, I am here, ᱤᱧ ᱱᱚᱰᱮ᱾ ᱫᱤᱥ ᱱᱚᱣᱟ᱾ ᱚᱯᱷ this ᱮᱢᱟᱱᱚᱝᱠᱚᱨᱚ ᱱᱩᱠᱩᱣᱟᱜ᱾ ᱮᱱᱤᱣᱟᱱ ᱡᱟᱦᱟᱸᱭ ᱜᱮ᱾ Anyone tell me what happened, ᱚᱱᱟ ᱠᱚ ᱞᱟᱹᱭ ᱠᱟᱱᱟ ᱪᱮ? ᱚᱠᱚᱭ ᱞᱟᱹᱭ ᱫᱟᱲᱮᱭᱟᱜᱼᱟ ᱵᱚᱱ? ᱡᱟᱦᱟᱸᱭ ᱵᱚᱱ ᱞᱟᱹᱭ ᱫᱟᱲᱮᱭᱟᱜᱼᱟ ᱪᱮᱫ ᱠᱚ ᱪᱤᱠᱟᱹ ᱟᱠᱟᱱᱟ, ᱚᱱᱠᱟ ᱵᱚᱱ ᱡᱟᱦᱟᱸ ᱵᱚᱱ ᱞᱟᱹᱭᱮᱫᱼᱟ ᱪᱮ ᱵᱟᱝ ᱵᱟᱠᱭᱟ ᱠᱚ, ᱚᱱᱟ ᱠᱚᱨᱮ ᱦᱚᱸ ᱚᱱᱟ ᱫᱚ ᱤᱭᱩᱡᱚᱜᱼᱟ᱾ ᱱᱟᱣ ᱮᱵᱮ, ᱱᱤᱛᱚᱝ, ᱱᱤᱛᱚᱜ᱾ ᱫᱮᱭᱟᱨ ᱦᱟᱸᱰᱮ᱾ ᱛᱚ ᱱᱚᱣᱟ ᱫᱚ ᱱᱟᱦᱟᱜ ᱱᱚᱰᱮ ᱜᱮ ᱢᱩᱪᱟᱹᱫ ᱟᱠᱟᱱᱟ᱾ ᱱᱚᱣᱟ ᱵᱷᱤᱰᱤᱭᱳ ᱫᱚ ᱱᱟᱦᱟᱜ ᱤᱱᱟᱹᱜ ᱜᱮᱞᱤᱧ ᱟᱹᱜᱩ ᱟᱠᱟᱫᱼᱟ᱾ ᱱᱤᱭᱟᱹ ᱛᱟᱭᱚᱢ ᱟᱨ ᱜᱮ ᱢᱮᱱᱟᱜᱼᱟ᱾ ᱠᱚᱢᱮᱱᱴ ᱥᱮᱠᱥᱚᱱ ᱛᱮᱵᱚᱱ ᱞᱟᱹᱭ ᱯᱮ ᱟᱨ ᱜᱮᱞᱤᱧ ᱟᱹᱜᱩᱭᱟ ᱥᱮ ᱵᱟᱝᱟ ᱱᱚᱣᱟ ᱯᱚᱛᱚᱵ ᱨᱮᱭᱟᱜ᱾ ᱟᱫᱚ ᱵᱚᱭᱦᱟ ᱫᱚᱠᱤᱱ ᱢᱮᱛᱟᱫ ᱞᱤᱧ ᱛᱟᱦᱮᱸᱫ ᱜᱮ ᱡᱮ ᱱᱚᱣᱟ ᱫᱚ ᱱᱟᱦᱟᱜ ᱯᱩᱨᱟᱹ ᱵᱷᱤᱰᱤᱭᱳ ᱜᱮ ᱟᱹᱜᱩᱭ ᱵᱤᱱ᱾ ᱢᱟᱱᱮ ᱚᱠᱚᱭ ᱠᱚ ᱱᱟᱣᱟ ᱵᱚᱱ ᱪᱮᱫᱚᱜ ᱠᱟᱱᱟ, ᱩᱱᱠᱩ ᱠᱚ ᱟᱹᱰᱤ ᱦᱮᱞᱯᱯᱷᱩᱞᱚᱜᱼᱟ, ᱦᱩᱭᱩᱜᱼᱟ᱾ ᱚᱱᱟᱛᱮ ᱤᱧ ᱵᱷᱤᱰᱤᱭᱳ ᱫᱚ ᱱᱟᱦᱟᱜ ᱞᱤᱧ ᱟᱹᱜᱩ ᱟᱠᱟᱫᱼᱟ᱾ ᱠᱚᱢᱮᱱᱴ ᱥᱮᱠᱥᱚᱱ ᱨᱮᱵᱚᱱ ᱞᱟᱹᱭ ᱢᱟ ᱡᱩᱫᱤ ᱚᱠᱟ ᱠᱚᱨᱮ ᱵᱟᱵᱚ ᱵᱩᱡᱷᱟᱹᱣ ᱫᱟᱲᱮᱭᱟᱜ ᱠᱷᱟᱱ, ᱟᱨ ᱵᱷᱤᱰᱤᱭᱳ ᱵᱚᱱ ᱜᱟᱛᱮ ᱠᱚᱴᱷᱮᱱ ᱵᱚᱱ ᱥᱮᱭᱟᱨ ᱢᱟ ᱟᱨ ᱥᱟᱵᱥᱠᱨᱟᱭᱤᱵ ᱠᱟᱜ ᱢᱟ, ᱛᱚᱵᱮ ᱮᱱᱟᱝ ᱟᱵᱚᱣᱟᱜ ᱤᱭᱩᱴᱩᱵᱽ ᱪᱮᱱᱮᱞ ᱜᱨᱳᱜᱼᱟ ᱟᱨ ᱵᱟᱝ ᱚᱞᱪᱤᱠᱤ ᱢᱟᱨᱥᱟᱞ ᱰᱟᱦᱟᱨ ᱤᱭᱩᱴᱩᱵᱽ ᱪᱮᱱᱮᱞ ᱜᱨᱳᱜᱼᱟ᱾ ᱟᱨ ᱥᱟᱱᱟᱢ ᱦᱚᱲ ᱠᱚᱴᱷᱮᱱ ᱜᱮ ᱱᱚᱣᱟ ᱟᱹᱞᱤᱧᱟᱜ ᱵᱷᱤᱰᱤᱭᱳ ᱟᱨ ᱵᱟᱝ ᱟᱹᱞᱤᱧᱟᱜ ᱠᱟᱛᱷᱟ ᱠᱚ ᱥᱮᱴᱮᱨ ᱫᱟᱲᱮᱭᱟᱜ ᱢᱟ᱾ ᱟᱨ ᱡᱩᱫᱤ ᱚᱠᱟ ᱠᱚᱨᱮ ᱞᱤᱧ ᱜᱟᱹᱞᱛᱤ ᱟᱠᱟᱫ ᱜᱮᱭᱟ, ᱵᱷᱩᱞ ᱟᱠᱟᱫ ᱜᱮᱭᱟᱞᱤᱧ, ᱵᱩᱡᱷᱟᱹᱣ ᱫᱟᱲᱮᱭᱟᱜ ᱚᱱᱠᱟ ᱵᱚᱱ ᱟᱹᱭᱠᱟᱹᱣ ᱠᱟᱱ ᱠᱷᱟᱱ ᱟᱨ ᱵᱟᱝ ᱚᱱᱠᱟ ᱵᱚᱱ ᱵᱩᱡᱷᱟᱹᱣᱮᱫ ᱠᱷᱟᱱ, ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱟᱨ ᱠᱤᱪᱷᱩ ᱫᱤᱱ ᱦᱩᱭᱱᱟ ᱵᱷᱤᱰᱤᱭᱳ ᱠᱚ ᱚᱱᱠᱟ ᱵᱟᱹᱞᱤᱧ ᱵᱮᱱᱟᱣ ᱫᱟᱲᱮᱭᱟᱜ ᱠᱟᱱ ᱛᱟᱦᱮᱸᱫ᱾ ᱱᱚᱛᱮ ᱟᱫᱚ ᱟᱞᱮ ᱫᱤᱥᱚᱢ ᱠᱚᱢᱟ ᱥᱚᱠᱛᱚᱭ ᱡᱟᱹᱯᱩᱫ ᱮᱫ ᱛᱟᱦᱮᱸᱫ, ᱫᱟᱜ ᱡᱟᱹᱯᱩᱫ ᱮ ᱦᱩᱭᱱᱟ ᱥᱮ 2 ᱦᱟᱯᱛᱟ ᱦᱩᱭᱮᱱ ᱜᱮᱭᱟ, ᱡᱟᱹᱯᱩᱫ ᱜᱮ ᱡᱟᱹᱯᱩᱫ᱾ ᱛᱟᱨᱯᱚᱨᱮ ᱵᱟᱹᱫᱽ ᱨᱚᱦᱚᱭ ᱠᱚ ᱪᱟᱹᱞᱩ ᱞᱮᱱᱟ᱾ ᱟᱫᱚ ᱚᱱᱟ ᱤᱫᱤ ᱠᱟᱛᱮᱫ ᱡᱩᱫᱤ ᱫᱟᱜ ᱡᱟᱹᱯᱩᱫ ᱨᱮᱞᱤᱧ ᱵᱮᱱᱟᱣ ᱠᱷᱟᱱ ᱵᱷᱤᱰᱤᱭᱳ ᱢᱟ ᱚᱱᱟ ᱢᱟᱭᱠᱨᱳᱯᱷᱳᱱ ᱨᱮᱱᱟᱜ ᱵᱮᱠᱜᱨᱟᱣᱩᱱᱰ ᱥᱟᱣᱩᱱᱰ ᱤᱯᱷᱮᱠᱴ ᱯᱟᱲᱟᱜᱼᱟ, ᱚᱱᱟᱛᱮ ᱱᱟᱦᱟᱜ ᱵᱟᱹᱞᱤᱧ ᱵᱮᱱᱟᱣᱮᱫ ᱛᱟᱦᱮᱸᱫ᱾ ᱟᱫᱚ ᱱᱤᱛᱚᱜ ᱫᱚ ᱱᱟᱦᱟᱜ ᱠᱚᱱᱴᱤᱱᱤᱭᱩ ᱜᱮ ᱱᱟᱦᱟᱜ ᱞᱤᱧ ᱵᱮᱱᱟᱣᱟ᱾ ᱛᱚ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱥᱮᱠᱥᱚᱱ ᱨᱮ ᱛᱟᱵᱚᱱ ᱞᱟᱹᱭ ᱯᱮ᱾ ᱟᱨ ᱵᱚᱭᱦᱟ ᱠᱚ ᱠᱚᱢᱮᱱᱴ ᱞᱮᱫ ᱜᱮᱭᱟ, +2 ᱟᱨ +3 ᱨᱮᱱᱟᱜ ᱥᱤᱞᱟᱵᱟᱥ ᱠᱚ ᱟᱹᱜᱩ ᱠᱟᱛᱮ ᱦᱤᱡᱩᱜ ᱵᱤᱱ᱾ ᱟᱹᱜᱩᱭᱮᱫ ᱱᱟᱦᱟᱜ ᱞᱤᱧ ᱠᱤᱪᱷᱩ ᱥᱚᱢᱚᱭ ᱵᱷᱤᱛᱚᱨ ᱨᱮ, ᱠᱤᱪᱷᱩ ᱫᱤᱱ ᱵᱷᱤᱛᱚᱨ ᱨᱮᱜᱮ᱾ ᱪᱮᱫᱟᱜ ᱪᱮ ᱚᱱᱟ ᱨᱮᱱᱟᱜ ᱱᱤᱛᱚᱜ ᱫᱚ ᱟᱹᱞᱤᱧ ᱴᱷᱮᱱ ᱫᱚ ᱱᱟᱦᱟᱜ ᱥᱤᱞᱟᱵᱟᱥ ᱤᱭᱟᱹ ᱫᱚ ᱵᱟᱹᱱᱩᱜᱼᱟ᱾ ᱢᱟᱱᱮ ᱥᱤᱞᱟᱵᱟᱥ ᱫᱚ ᱢᱮᱱᱟᱜᱼᱟ, ᱢᱮᱱᱠᱷᱟᱱ ᱚᱱᱟ ᱨᱮᱱᱟᱜ ᱯᱚᱛᱚᱵ ᱠᱚ ᱟᱹᱞᱤᱧ ᱫᱮᱠᱷᱟᱣ ᱨᱮᱱᱟᱜ ᱢᱮᱱᱟᱜᱼᱟ ᱪᱮ ᱚᱱᱟ ᱨᱮᱱᱟᱜ ᱯᱚᱛᱚᱵ ᱠᱚ ᱟᱹᱞᱤᱧ ᱴᱷᱮᱱ ᱵᱟᱹᱱᱩᱜᱼᱟ᱾ ᱟᱹᱞᱤᱧ ᱚᱱᱟ ᱠᱚᱞᱤᱧ ᱥᱚᱝᱜᱨᱚᱦᱚᱭᱮᱫᱼᱟ ᱟᱨ ᱵᱟᱝᱢᱟ ᱞᱤᱧ ᱯᱟᱱᱛᱮᱭᱮᱫᱼᱟ᱾ ᱚᱱᱟ ᱠᱚᱞᱤᱧ ᱧᱟᱢ ᱥᱟᱹᱛ ᱠᱮᱫ ᱠᱷᱟᱱ ᱞᱤᱧ ᱟᱹᱜᱩᱭᱟ᱾ ᱥᱤᱞᱟᱵᱟᱥ ᱫᱚ ᱟᱹᱞᱤᱧ ᱴᱷᱮᱱ ᱢᱮᱱᱟᱜ ᱜᱮᱭᱟ, ᱚᱱᱟ ᱱᱳᱴᱤᱥ ᱤᱭᱟᱹ ᱫᱚ, ᱢᱮᱱᱠᱷᱟᱱ ᱚᱱᱟ ᱨᱮᱱᱟᱜ ᱯᱚᱛᱚᱵ ᱠᱚ ᱟᱹᱞᱤᱧ ᱫᱮᱠᱷᱟᱣ ᱨᱮᱱᱟᱜ ᱢᱮᱱᱟᱜᱼᱟ ᱪᱮ ᱵᱟᱝᱟ, ᱚᱠᱚᱭ ᱠᱚᱴᱷᱮᱱ ᱵᱟᱹᱱᱩᱜ ᱠᱷᱟᱱ ᱫᱚ ᱩᱱᱠᱩ ᱠᱚ ᱚᱱᱟ ᱯᱚᱛᱚᱵ ᱠᱚ ᱚᱠᱟ ᱠᱷᱚᱱ ᱠᱚ ᱧᱟᱢᱟ ᱟᱨ ᱵᱟᱝ ᱪᱮᱫ ᱞᱮᱠᱟ ᱢᱮᱱᱛᱮ ᱪᱮᱫ ᱞᱮᱠᱟ ᱠᱚ ᱴᱷᱤᱠᱟᱹᱭᱟ, ᱚᱱᱟᱛᱮ ᱱᱟᱦᱟᱜ ᱯᱚᱛᱚᱵ ᱠᱚᱞᱤᱧ ᱯᱟᱱᱛᱮᱭᱮᱫᱼᱟ᱾ ᱯᱚᱛᱚᱵ ᱞᱤᱧ ᱧᱟᱢ ᱠᱮᱫ ᱠᱷᱟᱱ ᱜᱮ ᱱᱟᱦᱟᱜ ᱚᱱᱟ ᱵᱷᱤᱰᱤᱭᱳ ᱱᱟᱦᱟᱜ ᱞᱤᱧ ᱟᱹᱜᱩᱭ ᱜᱮᱭᱟ᱾ ᱛᱟᱺᱜᱤ ᱛᱟᱲᱟᱜ ᱨᱮ ᱛᱟᱵᱚᱱ ᱛᱟᱦᱮᱸ ᱠᱚᱜ ᱯᱮ᱾ ᱱᱤᱭᱟᱹ ᱛᱟᱭᱚᱢ ᱱᱟᱦᱟᱜ ᱛᱟᱺᱜᱤ ᱛᱟᱲᱟᱜ ᱨᱮ ᱛᱟᱦᱮᱸ ᱠᱚᱜ ᱯᱮ, ᱟᱨ ᱜᱮ ᱟᱨ ᱢᱤᱫᱴᱟᱝ ᱵᱷᱤᱰᱤᱭᱳ ᱨᱮᱵᱚᱱ ᱧᱟᱯᱟᱢᱟ᱾ ᱛᱚ ᱛᱮᱦᱮᱧᱟᱜ ᱵᱷᱤᱰᱤᱭᱳ ᱫᱚ ᱱᱤᱭᱟᱹ ᱨᱮ ᱱᱟᱦᱟᱜ ᱞᱤᱧ ᱢᱩᱪᱟᱹᱫᱮᱜᱼᱟ᱾ ᱢᱟ ᱛᱚᱵᱮ ᱡᱚᱦᱟᱨ ᱜᱮ ᱥᱟᱱᱟᱢ ᱠᱚ᱾